ᱦᱚᱸᱜᱼᱚᱭ ᱡᱮ ᱚᱱᱟ ᱴᱷᱟᱹᱠᱩᱨ, ᱟᱵᱚ ᱫᱚ ᱩᱱᱠᱩ ᱠᱷᱚᱱᱟᱜ ᱵᱚᱱ ᱞᱟᱦᱟᱣᱟ᱾ ᱡᱩᱜᱽ ᱡᱟᱯᱟᱜ ᱠᱷᱚᱱ ᱢᱩᱨᱢᱩ ᱴᱷᱟᱹᱠᱩᱨ ᱢᱮᱱᱟᱜᱼᱟ, ᱥᱚᱨᱮᱱ ᱥᱤᱯᱟᱹᱦᱤ, ᱠᱤᱥᱠᱩ ᱨᱟᱡᱽ, ᱢᱟᱱᱰᱤ ᱠᱤᱥᱟᱹᱲ, ᱛᱚ ᱨᱟᱡᱽ ᱠᱟᱛᱷᱟ ᱦᱚᱸ ᱢᱮᱱᱟᱜᱼᱟ ᱟᱵᱚᱣᱟᱜ ᱡᱩᱜᱽ ᱡᱟᱯᱟᱜ ᱨᱮ, ᱟᱵᱚᱣᱟᱜ ᱵᱤᱱᱛᱤ ᱵᱟᱠᱷᱮᱲ ᱨᱮ᱾ ᱟᱫᱚ ᱤᱧ ᱡᱚᱛᱚ ᱴᱩᱠᱩᱧ ᱟᱸᱡᱚᱢ ᱟᱠᱟᱫᱟ, ᱵᱤᱜᱽᱜᱟᱱ ᱡᱩᱠᱛᱤᱵᱟᱫᱤ ᱠᱟᱱᱟᱭ, ᱚᱱᱟᱨᱮ ᱪᱟᱞᱟᱣ ᱠᱟᱱᱟ᱾ ᱚᱱᱟ ᱠᱚᱭ, ᱟᱫᱚ ᱤᱧᱟᱹᱜ ᱢᱮᱱ ᱫᱚ ᱚᱱᱟ ᱠᱚᱭ ᱠᱷᱚᱸᱫᱽᱨᱚᱸᱫᱽ ᱢᱟ᱾ ᱟᱫᱚ ᱱᱚᱣᱟ ᱫᱚ ᱥᱟᱹᱨᱤ ᱫᱷᱚᱨᱚᱢ ᱫᱚ ᱩᱱᱤ ᱫᱚ ᱜᱩᱛᱩ ᱵᱟᱲᱟᱭ ᱠᱟᱱᱟ? ᱤᱧᱟᱹᱜ ᱱᱚᱣᱟ ᱯᱨᱚᱛᱷᱚᱢ ᱠᱩᱠᱞᱤ, ᱩᱱᱤ ᱫᱚ ᱥᱟᱹᱨᱤ ᱫᱷᱚᱨᱚᱢᱮ ᱜᱩᱛᱩ ᱵᱟᱲᱟᱭ ᱠᱟᱱᱟ ᱠᱤ? ᱡᱟᱦᱟᱸᱭ ᱵᱤᱜᱽᱜᱟᱱ ᱥᱚᱢᱢᱚᱛᱚ ᱡᱩᱠᱛᱤ ᱛᱮᱠᱚ ᱪᱟᱞᱟᱜᱼᱟ, ᱩᱱᱠᱩ ᱫᱚ ᱚᱠᱚᱭᱟᱜ ᱦᱚᱸ ᱫᱷᱚᱨᱚᱢ ᱯᱩᱛᱷᱤ ᱫᱚ ᱵᱟᱭ ᱱᱤᱥᱲᱟᱹᱣᱟ᱾ ᱮᱵᱚᱝ ᱡᱚᱦᱟᱨ, ᱟᱯᱮ ᱯᱮ ᱧᱮᱞ ᱮᱫᱟ SNB live, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱫᱚ ᱧᱮᱞᱚᱜ ᱠᱟᱱᱟ, ᱥᱟᱹᱨᱤ ᱫᱷᱚᱨᱚᱢ ᱜᱨᱚᱱᱛᱷᱚ, ᱡᱟᱦᱟᱸ ᱫᱚ ᱡᱚᱢᱥᱤᱢ ᱵᱤᱱᱛᱤ, ᱱᱚᱣᱟ ᱠᱚ ᱨᱚᱲ ᱱᱤᱥᱲᱟᱹᱭ ᱫᱟᱠᱚ᱾ ᱚᱱᱠᱟᱭ ᱢᱮᱱ ᱮᱫᱟᱭ ᱡᱮ ᱱᱚᱣᱟ ᱯᱩᱛᱷᱤ ᱨᱮ, ᱱᱚᱣᱟ ᱯᱚᱛᱚᱵ ᱯᱩᱛᱷᱤ ᱨᱮᱫᱚ ᱦᱤᱱᱫᱩ ᱚᱨᱥᱚᱝ ᱢᱮᱱᱟᱜ ᱟᱠᱟᱫᱟ, ᱦᱤᱱᱫᱩ ᱨᱮᱱ ᱵᱚᱸᱜᱟ ᱠᱚ ᱢᱮᱱᱟᱜ ᱟᱠᱟᱫ ᱠᱚᱣᱟ, ᱱᱚᱝᱠᱟᱱᱟᱜ ᱠᱟᱛᱷᱟ ᱨᱚᱲ ᱮᱫᱟᱭ᱾ ᱮᱱᱠᱷᱟᱱ ᱱᱚᱣᱟ ᱠᱚ ᱤᱫᱤ ᱠᱟᱛᱮ ᱵᱤᱥᱛᱟᱨ ᱛᱮᱵᱚᱱ ᱠᱟᱛᱷᱟᱭᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱚᱡᱤᱛ ᱦᱟᱸᱥᱫᱟ ᱜᱚᱢᱠᱮ, ᱡᱚᱯᱲᱟᱣ ᱨᱮ ᱢᱮᱱᱟᱜ ᱟᱠᱟᱫᱮᱭᱟ᱾ ᱥᱟᱹᱨᱤ ᱫᱷᱚᱨᱚᱢ ᱢᱤᱫ ᱥᱟᱯᱳর্ᱴᱟᱨ ᱠᱟᱱᱟᱭ ᱥᱮ ᱥᱟᱹᱨᱤ ᱫᱷᱚᱨᱚᱢ ᱢᱟᱱᱟᱣ ᱵᱟᱛᱟᱣ ᱟᱭ᱾ ᱮᱱᱠᱷᱟᱱ ᱱᱚᱜᱼᱚᱭ ᱡᱟᱦᱟᱸ ᱞᱮᱠᱟ ᱥᱟᱹᱨᱤ ᱫᱷᱚᱨᱚᱢ ᱤᱫᱤ ᱠᱟᱛᱮ ᱡᱟᱦᱟᱸ ᱞᱮᱠᱟ ᱠᱚ ᱨᱚᱲ ᱮᱫᱟ, ᱮᱱᱠᱷᱟᱱ ᱱᱚᱣᱟ ᱠᱚ ᱤᱫᱤ ᱠᱟᱛᱮ ᱚᱡᱤᱛ ᱦᱟᱸᱥᱫᱟ ᱜᱚᱢᱠᱮᱭᱟᱜ ᱪᱮᱫ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟ ᱵᱟᱲᱟᱭ ᱨᱮᱭᱟᱜ ᱵᱚᱱ ᱨᱤᱠᱟᱹᱭᱟ, ᱵᱤᱥᱛᱟᱨᱤᱛᱚ ᱪᱮᱫ ᱠᱟᱱᱟ ᱜᱷᱚᱴᱚᱱᱟ᱾ ᱮᱛᱚᱦᱚᱵ ᱨᱮ ᱚᱡᱤᱛ ᱜᱚᱢᱠᱮ, ᱮᱛᱚᱦᱚᱵ ᱨᱮ ᱱᱟᱥᱮᱱᱟᱜ ᱟᱢᱟᱜ ᱩᱯᱨᱩᱢᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱦᱮᱸ, ᱡᱚᱦᱟᱨ ᱜᱮ᱾ ᱤᱧᱟᱹᱜ ᱧᱩᱛᱩᱢ ᱫᱚ ᱚᱡᱤᱛ ᱦᱟᱸᱥᱫᱟ᱾ ᱥᱟᱹᱨᱤ ᱫᱷᱚᱨᱚᱢᱤᱧ ᱢᱟᱱᱟᱣᱟᱹᱧ, ᱵᱟᱛᱟᱣᱟᱹᱧ, ᱡᱟᱦᱟᱸ ᱠᱚᱨᱮ ᱯᱨᱚᱪᱟᱨ ᱯᱟᱥᱱᱟᱣ ᱨᱮ ᱤᱧ ᱦᱚᱸ ᱡᱚᱛᱚᱴᱟᱧ ᱫᱟᱲᱮᱭᱟᱜᱼᱟ, ᱯᱨᱚᱪᱟᱨ ᱵᱟᱲᱟᱭᱟᱹᱧ᱾ ᱥᱟᱹᱨᱤ ᱫᱷᱚᱨᱚᱢ ᱫᱩᱞᱟᱹᱲᱤᱭᱟᱹ ᱠᱟᱹᱱᱟᱹᱧ, ᱟᱨᱠᱤ ᱱᱤᱭᱟᱹ ᱜᱮ ᱤᱧᱟᱹᱜ ᱩᱯᱨᱩᱢ᱾ ᱚᱡᱤᱛ ᱜᱚᱢᱠᱮ, ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ ᱦᱟᱸᱜ, ᱛᱩᱞᱥᱤᱫᱟᱥ ᱥᱚᱨᱮᱱ, ᱱᱩᱭ ᱵᱚᱱ ᱧᱮᱞᱮ ᱠᱟᱱᱟ ᱱᱤᱛ ᱢᱤᱫᱴᱟᱝ ᱪᱮᱞᱮᱧᱡᱽ ᱮ ᱮᱢ ᱮᱫᱟᱭ, ᱡᱟᱦᱟᱸ ᱫᱚ 60 ᱞᱟᱠᱷ ᱴᱟᱠᱟ ᱨᱮᱭᱟᱜ ᱪᱮᱞᱮᱧᱡᱽ᱾ ᱚᱱᱟ ᱥᱟᱶᱛᱮ ᱞᱟᱹᱭ ᱫᱟᱭ ᱱᱚᱜᱼᱚ ᱱᱚᱣᱟ ᱥᱟᱹᱨᱤ ᱫᱷᱚᱨᱚᱢ ᱜᱨᱚᱱᱛᱷᱚ ᱡᱟᱦᱟᱸ ᱡᱚᱢᱥᱤᱢ ᱵᱤᱱᱛᱤ, ᱱᱚᱣᱟ ᱦᱤᱱᱫᱩ ᱚᱨᱥᱚᱝ ᱢᱮᱱᱟᱜ ᱟᱠᱟᱫᱟ, ᱦᱤᱱᱫᱩ ᱨᱮᱱ ᱵᱚᱸᱜᱟ ᱵᱩᱨᱩ ᱢᱮᱱᱟᱜ ᱟᱠᱟᱫ ᱠᱚᱣᱟ ᱱᱚᱣᱟ ᱨᱮ᱾ ᱚᱱᱟ ᱥᱟᱶᱛᱮ ᱡᱟᱦᱟᱸ ᱞᱮᱠᱟ ᱫᱚ ᱟᱵᱚ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ, ᱚᱱᱟ ᱥᱟᱶᱛᱮ ᱡᱟᱦᱟᱸ ᱞᱮᱠᱟ ᱥᱟᱹᱫᱷᱩ ᱨᱟᱢᱪᱟᱸᱫᱽ ᱢᱩᱨᱢᱩ, ᱱᱩᱠᱩ ᱠᱚ ᱢᱤᱫᱴᱟᱝ ᱨᱚᱲ ᱱᱤᱥᱲᱟᱹᱣᱮᱫ ᱠᱚ ᱞᱮᱠᱟ, ᱱᱚᱝᱠᱟ ᱦᱚᱸ ᱧᱮᱞᱚᱜ ᱠᱟᱱᱟ᱾ ᱮᱱᱠᱷᱟᱱ ᱪᱮᱫ ᱮᱢ ᱞᱟᱹᱭᱟ ᱱᱚᱣᱟ ᱤᱫᱤ ᱠᱟᱛᱮ? ᱛᱩᱞᱥᱤ ᱫᱟᱥ ᱥᱚᱨᱮᱱ, ᱡᱟᱦᱟᱸ ᱫᱚ ᱞᱟᱹᱭᱚᱜ ᱟᱭ, ᱦᱟᱹᱨᱭᱟᱹᱲ ᱥᱚᱨᱮᱱ ᱦᱚᱸᱠᱚ ᱢᱮᱛᱟᱭᱟ᱾ ᱟᱫᱚ ᱦᱟᱹᱨᱭᱟᱹᱲ ᱥᱚᱨᱮᱱ ᱡᱟᱦᱟᱸᱭ ᱠᱚ ᱦᱚᱦᱚᱣᱟᱭ ᱠᱷᱟᱱ ᱩᱱᱤ ᱫᱚ ᱨᱚᱲᱟᱭ ᱥᱮ ᱵᱟᱭ ᱨᱚᱲᱟ? ᱛᱩᱞᱥᱤ ᱫᱟᱥ ᱢᱮᱱᱛᱮ ᱡᱟᱦᱟᱸᱭ ᱠᱚ ᱦᱚᱦᱚᱣᱟᱭ ᱠᱷᱟᱱ ᱩᱱᱤ ᱩᱱ ᱥᱚᱢᱚᱭ ᱨᱚᱲᱟᱭ ᱥᱮ ᱵᱟᱭ ᱨᱚᱲᱟ? ᱟᱫᱚ ᱤᱧ ᱡᱚᱛᱚ ᱴᱩᱠᱩᱧ ᱟᱸᱡᱚᱢ ᱟᱠᱟᱫᱟ, ᱵᱤᱜᱽᱜᱟᱱ ᱡᱩᱠᱛᱤᱵᱟᱫᱤ ᱠᱟᱱᱟᱭ, ᱚᱱᱟᱨᱮ ᱪᱟᱞᱟᱣ ᱟᱠᱟᱱᱟ᱾ ᱚᱱᱟ ᱠᱚᱭ, ᱟᱫᱚ ᱤᱧᱟᱹᱜ ᱢᱮᱱ ᱫᱚ ᱚᱱᱟ ᱠᱚᱭ ᱠᱷᱚᱸᱫᱽᱨᱚᱸᱫᱽ ᱢᱟ᱾ ᱟᱫᱚ ᱱᱚᱣᱟ ᱫᱚ ᱥᱟᱹᱨᱤ ᱫᱷᱚᱨᱚᱢ ᱫᱚ ᱩᱱᱤ ᱫᱚ ᱜᱩᱛᱩ ᱵᱟᱲᱟᱭ ᱠᱟᱱᱟ? ᱤᱧᱟᱹᱜ ᱱᱚᱣᱟ ᱯᱨᱚᱛᱷᱚᱢ ᱠᱩᱠᱞᱤ, ᱩᱱᱤ ᱫᱚ ᱥᱟᱹᱨᱤ ᱫᱷᱚᱨᱚᱢᱮ ᱜᱩᱛᱩ ᱵᱟᱲᱟᱭ ᱠᱟᱱᱟ ᱠᱤ? ᱡᱟᱦᱟᱸᱭ ᱵᱤᱜᱽᱜᱟᱱ ᱥᱚᱢᱢᱚᱛᱚ ᱡᱩᱠᱛᱤ ᱛᱮᱠᱚ ᱪᱟᱞᱟᱜᱼᱟ, ᱩᱱᱠᱩ ᱫᱚ ᱚᱠᱚᱭᱟᱜ ᱦᱚᱸ ᱫᱷᱚᱨᱚᱢ ᱯᱩᱛᱷᱤ ᱫᱚ ᱵᱟᱭ ᱱᱤᱥᱲᱟᱹᱣᱟ᱾ ᱮᱵᱚᱝ ᱚᱱᱟ ᱥᱚᱝᱵᱤᱫᱷᱟᱱ ᱡᱟᱦᱟᱸ ᱢᱮᱱᱟᱜᱼᱟ 25 ᱠᱷᱚᱱ 28, ᱩᱱᱤ ᱚᱱᱟᱭ ᱧᱮᱞ ᱠᱟᱫᱟ ᱥᱮ ᱵᱟᱝ, ᱚᱱᱟ ᱵᱟᱹᱧ ᱵᱟᱲᱟᱭᱟ᱾ ᱟᱨ ᱡᱟᱦᱟᱸᱭ ᱫᱷᱚᱨᱚᱢᱮ ᱱᱤᱥᱲᱟᱹᱣᱟ, ᱚᱱᱟ ᱮᱭ ᱢᱩᱦᱩᱨᱛᱮᱧ ᱦᱤᱲᱤᱧ ᱠᱟᱫᱟ, ᱛᱚᱵᱮ ᱚᱱᱟ ᱨᱮᱱᱟᱜ ᱦᱚᱸ ᱡᱮ ᱯᱟᱱᱤᱥᱢᱮᱱᱴ ᱢᱮᱱᱟᱜᱼᱟ, ᱦᱮᱸ, ᱚᱱᱟ ᱦᱚᱸ ᱡᱚᱛᱷᱮᱥᱴᱚ᱾ ᱟᱨ ᱫᱷᱚᱨᱚᱢ ᱡᱟᱦᱟᱸ ᱫᱚ ᱵᱳᱭᱜᱟᱱᱤᱠ ᱢᱟᱱᱚᱥᱤᱠᱚᱛᱟ ᱥᱮᱠᱥᱚᱱ ᱢᱮᱱᱟᱜᱼᱟ ᱥᱚᱝᱵᱤᱫᱷᱟᱱ ᱨᱮ, ᱟᱨᱴᱤᱠᱮᱞ 51A ᱥᱟᱵ ᱠᱞᱚᱡᱽ H, ᱚᱸᱰᱮ ᱢᱮᱱᱟᱜᱼᱟ ᱵᱤᱜᱽᱜᱟᱱ ᱫᱚ ᱵᱤᱜᱽᱜᱟᱱ ᱞᱮᱠᱟ ᱛᱮᱠᱚ ᱢᱟᱱᱟᱣᱟ, ᱦᱚᱲ ᱠᱚ ᱵᱩᱡᱷᱟᱹᱣ ᱠᱚᱣᱟ᱾ ᱚᱸᱰᱮ ᱫᱚ ᱦᱚᱲ ᱵᱟᱨᱚᱱ ᱨᱮᱱᱟᱜ ᱠᱟᱛᱷᱟ ᱫᱚ ᱵᱟᱹᱱᱩᱜᱼᱟ᱾ ᱛᱚ ᱩᱱᱤ ᱤᱧ ᱢᱤᱫᱴᱟᱝ ᱪᱮᱞᱮᱧᱡᱽ ᱤᱧ ᱮᱢᱟᱭ ᱠᱟᱱᱟ, ᱡᱟᱦᱟᱸ 60 ᱞᱟᱠᱷ ᱴᱟᱠᱟᱭ ᱪᱮᱞᱮᱧᱡᱽ ᱟᱠᱟᱫ ᱫᱚ, ᱜᱩᱨᱩ ᱵᱟᱵᱟ ᱥᱚᱢᱟᱭ ᱠᱤᱥᱠᱩᱣᱟᱜ DNA test ᱞᱟᱹᱜᱤᱫ ᱡᱟᱦᱟᱸ ᱡᱟᱦᱟᱸ ᱞᱟᱜᱟᱜᱼᱟ, ᱩᱱᱤᱭᱟᱜ ᱤᱫᱤᱭᱟᱹᱧ, ᱟᱡ ᱦᱚᱸ ᱡᱮᱱᱚ ᱥᱤᱵ, ᱠᱟᱹᱞᱤ, ᱫᱩᱨᱜᱟᱹ, ᱱᱟᱨᱟᱭᱚᱱᱟᱜ DNA ᱤᱫᱤ ᱢᱟᱭ᱾ ᱟᱨ ᱨᱟᱭ ᱮᱱᱰ ᱛᱨᱤᱵᱮᱫᱤ ᱟᱸᱡᱚᱢ ᱟᱠᱟᱫᱟᱭ ᱥᱮ ᱵᱟᱝ, ᱵᱟᱲᱟᱭᱟᱭ ᱥᱮ ᱵᱟᱝ, ᱨᱟᱭ ᱮᱱᱰ ᱛᱨᱤᱵᱮᱫᱤ ᱠᱳᱞᱠᱟᱛᱟ ᱨᱮ ᱡᱟᱦᱟᱸ ᱢᱟᱨᱟᱝ ᱞᱮᱵᱚᱨᱮᱴᱚᱨᱤ ᱢᱮᱱᱟᱜᱼᱟ, ᱚᱸᱰᱮ ᱚᱱᱟ DNA test ᱦᱩᱭᱩᱜᱼᱟ᱾ ᱟᱨ ᱚᱱᱟ ᱰᱚᱵᱚᱞ ᱴᱟᱠᱟ ᱡᱩᱫᱤ ᱵᱟᱭ ᱮᱢᱚᱜᱼᱟ, ᱛᱟᱦᱞᱮ ᱟᱡ 60 ᱞᱟᱠᱷ ᱫᱚ ᱪᱮᱫᱟᱜ, 60,000 ᱜᱮ ᱤᱧ ᱮᱢᱟᱹᱧ ᱢᱟ᱾ ᱵᱷᱟᱜᱮ ᱴᱷᱤᱠ ᱛᱮ ᱟᱵᱟᱨ ᱤᱧ ᱨᱤᱯᱤᱴ ᱮᱫᱟ, ᱥᱤᱵ, ᱠᱟᱞᱤ, ᱫᱩᱨᱜᱟ, ᱞᱚᱠᱠᱷᱤ, ᱥᱚᱨᱚᱥᱚᱛᱤ, ᱱᱟᱨᱟᱭᱚᱱ, ᱱᱩᱠᱩᱣᱟᱜ DNA ᱡᱮᱱᱚ ᱩᱱᱠᱩᱣᱟᱜ ᱠᱟᱞᱮᱠᱴ ᱠᱟᱛᱮ ᱩᱱᱤ ᱟᱹᱜᱩᱭ ᱢᱟᱭ, ᱠᱳᱞᱠᱟᱛᱟᱭ ᱪᱟᱞᱟᱜ ᱢᱟ᱾ ᱚᱱᱮ ᱨᱚᱭ ᱮᱱᱰ ᱛᱨᱤᱵᱮᱫᱤ ᱠᱟᱱᱟ ᱟᱨ ᱵᱟᱠᱷᱟᱱ ᱛᱨᱤᱵᱮᱫᱤ ᱮᱱᱰ ᱨᱚᱭ ᱠᱟᱱᱟ, ᱯᱟᱨᱠ ᱥᱴᱨᱤᱴ ᱨᱮ, ᱚᱸᱰᱮ ᱞᱤᱧ ᱪᱟᱞᱟᱜᱼᱟ᱾ ᱟᱨ ᱚᱸᱰᱮ ᱜᱮ ᱤᱭᱟᱹᱨᱮ, ᱫᱚᱠᱠᱷᱤᱱᱮᱥᱥᱚᱨ ᱨᱮ ᱩᱱᱤ ᱠᱟᱹᱞᱤ ᱵᱚᱸᱜᱟᱣᱟᱜ DNA ᱦᱟᱛᱟᱣ ᱦᱩᱭᱩᱜᱼᱟ᱾ ᱟᱨ ᱪᱟᱞᱟᱜ ᱦᱚᱨ ᱨᱮ ᱜᱩᱨᱩ ᱵᱟᱵᱟᱣᱟᱜ ᱡᱟ ᱞᱟᱜᱟᱜᱼᱟ, ᱡᱟᱝ, ᱡᱤᱞ, ᱢᱟᱭᱟᱝ, ᱨᱟᱢᱟ, ᱩᱵ, ᱚᱸᱰᱮ ᱠᱟᱞᱮᱠᱥᱚᱱ ᱠᱟᱛᱮ ᱩᱱᱤᱧ ᱤᱫᱤᱭᱮᱭᱟ᱾ ᱟᱨ ᱚᱱᱟ ᱯᱚᱨᱤᱠᱠᱷᱟ ᱠᱟᱛᱮ ᱧᱮᱞ ᱦᱩᱭᱩᱜᱼᱟ, ᱡᱩᱫᱤ ᱢᱤᱫᱚᱜᱼᱟ, ᱮᱸᱰᱮᱠᱷᱟᱱ ᱤᱧ ᱢᱮᱱᱟ, ᱦᱚᱸ, ᱠᱟᱹᱞᱤ ᱫᱩᱨᱜᱟᱹ ᱨᱮᱱ ᱫᱮᱵ ᱫᱮᱵᱤ ᱠᱷᱚᱱᱟᱜ ᱜᱩᱨᱩ ᱵᱟᱵᱟᱭ ᱡᱟᱱᱟᱢ ᱟᱠᱟᱱᱟ, ᱮᱸᱰᱮᱠᱷᱟᱱᱤᱧ ᱵᱟᱛᱟᱣᱟ᱾ ᱟᱨ ᱱᱚᱜᱼᱚ ᱱᱟ ᱡᱮ ᱩᱞᱴᱟᱹ ᱯᱟᱞᱴᱟ ᱥᱚᱢᱟᱡᱽ ᱨᱮ ᱨᱚᱲ ᱜᱚᱫ ᱠᱟᱜ, ᱚᱱᱟ ᱥᱟᱹᱛ ᱥᱟᱯᱲᱟᱣ ᱠᱟᱛᱮ ᱦᱤᱡᱩᱜ ᱢᱟᱭ᱾ ᱚᱸᱰᱮᱱᱟᱜ ᱚᱱᱠᱟ ᱥᱟᱹᱛ ᱥᱟᱯᱲᱟᱣ ᱠᱟᱛᱮ ᱦᱤᱡᱩᱜ ᱢᱟᱭ, ᱚᱱᱟ DNA ᱦᱟᱛᱟᱣ ᱦᱩᱭᱩᱜᱼᱟ ᱚᱸᱰᱮ ᱩᱱᱠᱩ ᱥᱤᱵ, ᱠᱟᱹᱞᱤ, ᱫᱩᱨᱜᱟᱹᱣᱟᱜ, ᱱᱟᱨᱟᱭᱚᱱᱟᱜ, ᱟᱨ ᱚᱱᱟ ᱥᱟᱶᱛᱮ ᱜᱩᱨᱩ ᱵᱟᱵᱟ ᱡᱟᱝ, ᱡᱤᱞ, ᱢᱟᱭᱟᱝ, ᱩᱵ, ᱨᱟᱢᱟ, ᱱᱚᱣᱟ ᱠᱚ ᱦᱟᱛᱟᱣ ᱦᱩᱭᱩᱜᱼᱟ᱾ ᱟᱨ ᱚᱸᱰᱮ ᱨᱚᱭ ᱮᱱᱰ ᱛᱨᱤᱵᱮᱫᱤ ᱨᱮ ᱴᱮᱥᱴ ᱦᱩᱭᱩᱜᱼᱟ᱾ ᱡᱩᱫᱤ ᱢᱤᱞᱟᱹᱜᱼᱟ, ᱛᱟᱦᱞᱮᱧ ᱢᱮᱱᱟ ᱜᱩᱨᱩ ᱵᱟᱵᱟ ᱦᱤᱱᱫᱩ ᱫᱮᱵ ᱫᱮᱵᱤ ᱛᱮ ᱚᱨᱥᱚᱝ ᱠᱟᱱᱟᱭ᱾ ᱟᱡ ᱮ ᱞᱟᱹᱭ ᱟᱠᱟᱫᱟ ᱦᱤᱱᱫᱩ ᱫᱮᱵ ᱫᱮᱵᱤ ᱛᱮ ᱚᱨᱥᱚᱝ ᱠᱟᱱᱟᱭ᱾ ᱯᱩᱱᱚᱨᱟᱭ ᱵᱷᱟᱜᱮ ᱴᱷᱤᱠ ᱛᱮ ᱟᱸᱡᱚᱢ ᱢᱟᱭ ᱡᱮ ᱥᱟᱹᱫᱷᱩ ᱨᱟᱢᱪᱟᱸᱫᱽ ᱢᱩᱨᱢᱩ ᱦᱤᱱᱫᱩ ᱫᱮᱵ ᱫᱮᱵᱤ ᱛᱮ ᱚᱨᱥᱚᱝ ᱠᱟᱱᱟᱭ ᱟᱨ ᱥᱚᱢᱟᱭ ᱠᱤᱥᱠᱩ ᱦᱤᱱᱫᱩ ᱫᱮᱵ ᱫᱮᱵᱤ ᱛᱮ ᱚᱨᱥᱚᱝ ᱠᱟᱱᱟᱭ᱾ ᱱᱚᱣᱟ ᱯᱩᱱᱚᱨᱟᱭ ᱜᱷᱩᱨᱮ ᱜᱷᱩᱨᱮ ᱟᱸᱡᱚᱢ ᱢᱟᱭ᱾ ᱱᱚᱣᱟ ᱠᱟᱛᱷᱟ ᱡᱩᱫᱤ ᱵᱟᱭ ᱞᱟᱹᱭ ᱠᱟᱫᱟ, ᱛᱟᱦᱞᱮ ᱛᱚ ᱚᱵᱚᱥᱥᱳᱭ ᱤᱧ ᱚᱱᱟ 60 ᱞᱟᱠᱷ ᱴᱟᱠᱟᱧ ᱮᱢᱟᱭᱟ᱾ ᱮᱠᱟᱞ, ᱚᱡᱤᱛ ᱜᱚᱝᱠᱮ, ᱵᱩᱡᱷᱟᱹᱣ ᱮᱱᱟ᱾ ᱚᱱᱟ ᱥᱟᱶᱛᱮ ᱤᱧ ᱡᱟᱦᱟᱸᱧ ᱞᱟᱹᱞᱟᱹᱭ ᱠᱟᱱᱟ ᱦᱟᱸᱜ, ᱚᱱᱟ ᱥᱟᱶᱛᱮ ᱛᱚ ᱟᱡ ᱱᱚᱣᱟ ᱦᱚᱸᱭ ᱞᱟᱹᱭ ᱠᱟᱫᱟᱭ, ᱡᱟᱦᱟᱸ ᱫᱚ ᱯᱚᱛᱚᱵ ᱯᱩᱛᱷᱤ ᱨᱮ ᱡᱚᱢᱥᱤᱢ ᱵᱤᱱᱛᱤ ᱢᱮᱱᱟᱜ ᱟᱠᱟᱫᱟ, ᱱᱚᱣᱟ ᱡᱚᱢᱥᱤᱢ ᱵᱤᱱᱛᱤ ᱨᱮ ᱦᱤᱱᱫᱩ ᱨᱮᱱ ᱵᱚᱸᱜᱟ ᱵᱩᱨᱩ ᱢᱮᱱᱟᱜ ᱟᱠᱟᱫ ᱠᱚᱣᱟ᱾ ᱦᱚᱸᱜᱼᱚ ᱱᱚᱣᱟ ᱡᱟᱦᱟᱸ ᱠᱟᱛᱷᱟᱭ ᱞᱟᱹᱭ ᱫᱟᱭ, ᱱᱚᱣᱟ ᱪᱮᱛᱟᱱ ᱨᱮ ᱟᱢ ᱪᱮᱫ ᱮᱢ ᱞᱟᱹᱭᱟ? ᱦᱤᱱᱫᱩ ᱨᱮᱱ ᱵᱚᱸᱜᱟ ᱵᱩᱨᱩ ᱪᱷᱚᱵᱤ ᱫᱚ ᱵᱟᱹᱱᱩᱜ ᱠᱚᱣᱟ, ᱛᱚᱵᱮ ᱩᱱᱠᱩᱣᱟᱜ ᱧᱩᱛᱩᱢ ᱫᱚ ᱦᱮᱱᱟᱜᱼᱟ᱾ ᱩᱱᱤ ᱵᱤᱥᱞᱮᱥᱚᱱ ᱟᱠᱟᱫᱟᱭ, ᱚᱠᱟ ᱠᱷᱚᱱ ᱥᱤᱵ ᱮ ᱪᱟᱞᱟᱣ ᱠᱟᱱᱟ, ᱚᱠᱟ ᱠᱷᱚᱱ ᱟᱵᱚᱨᱮᱱ ᱢᱟᱨᱟᱝ ᱵᱩᱨᱩ ᱠᱷᱚᱱ ᱥᱤᱵ ᱮ ᱪᱟᱞᱟᱣ ᱠᱟᱱᱟ ᱚᱱᱛᱮ, ᱢᱟᱱᱮ ᱫᱟᱜ ᱫᱚ ᱪᱮᱛᱟᱱ ᱥᱮᱫ ᱠᱷᱚᱱ ᱞᱟᱛᱟᱨ ᱥᱮᱫ ᱟᱹᱛᱩ ᱪᱟᱞᱟᱣ ᱠᱟᱱᱟ, ᱱᱚᱝᱠᱟ ᱵᱤᱥᱞᱮᱥᱚᱱ ᱠᱟᱛᱮ ᱞᱟᱹᱭ ᱠᱟᱫᱟᱭ᱾ ᱫᱩᱨᱜᱟᱹ ᱦᱚᱸ ᱡᱟᱦᱮᱨᱟᱜ ᱫᱟᱭᱟ ᱢᱟᱭᱟ ᱛᱮ, ᱢᱟᱱᱮ ᱱᱚᱝᱠᱟ ᱤᱭᱟᱹ ᱠᱟᱛᱮ ᱡᱤᱣᱤ, ᱟᱫᱚ ᱟᱹᱰᱤ ᱫᱤᱱ ᱨᱮᱱᱟᱜ ᱯᱟᱲᱦᱟᱣ, ᱚᱱᱟ ᱡᱤᱣᱤ ᱵᱟᱧᱪᱟᱣ ᱞᱮᱫ ᱛᱮ ᱚᱱᱟ ᱠᱷᱚᱱ ᱜᱮ ᱫᱩᱜ ᱞᱮᱫᱟᱭ᱾ ᱫᱩᱜ ᱠᱷᱚᱱ ᱜᱮ ᱫᱩᱨᱜᱟᱹ ᱠᱟᱛᱷᱟ ᱦᱮᱡ ᱮᱱᱟ, ᱡᱤᱣᱤ ᱠᱚᱭ ᱫᱩᱜᱟᱭ, ᱱᱚᱝᱠᱟᱱᱟᱜ ᱟᱹᱰᱤ ᱫᱤᱱ ᱨᱮᱱᱟᱜ ᱯᱟᱲᱦᱟᱣ᱾ ᱛᱚ ᱡᱤᱣᱤ ᱠᱚᱭ ᱫᱩᱜᱟ, ᱚᱱᱟ ᱦᱚᱛᱮᱡ ᱛᱮ ᱫᱩᱨᱜᱟᱹ᱾ ᱚᱱᱠᱟᱱᱟᱜ ᱵᱤᱥᱞᱮᱥᱚᱱ ᱠᱟᱛᱮ ᱢᱮᱱᱟᱜᱼᱟ᱾ ᱩᱱᱤ ᱫᱚ ᱞᱟᱦᱟᱛᱮ ᱥᱟᱱᱛᱟᱲ ᱠᱚᱨᱮᱱ ᱵᱚᱸᱜᱟ ᱵᱩᱨᱩ ᱢᱮᱱᱟᱜ ᱠᱚᱣᱟ, ᱚᱸᱰᱮ ᱠᱷᱚᱱᱟᱜ ᱵᱤᱥᱞᱮᱥᱚᱱ ᱠᱟᱛᱮ ᱤᱫᱤ ᱠᱟᱫᱟᱭ, ᱮᱵᱚᱝ ᱥᱤᱵ ᱠᱚ ᱦᱩᱭ ᱠᱟᱱᱟ, ᱫᱩᱨᱜᱟᱹ ᱠᱚ ᱦᱩᱭ ᱠᱟᱱᱟ, ᱠᱟᱹᱞᱤ ᱠᱚ ᱦᱩᱭ ᱠᱟᱱᱟ, ᱱᱚᱝᱠᱟ ᱠᱟᱛᱮ ᱚᱞ ᱢᱮᱱᱟᱜᱼᱟ᱾ ᱚᱸᱰᱮ ᱠᱷᱚᱱ ᱱᱚᱛᱮ ᱫᱚ ᱵᱟᱠᱚ ᱦᱮᱡ ᱠᱟᱱᱟ, ᱱᱚᱛᱮ ᱠᱷᱚᱱ ᱚᱱᱛᱮ ᱤᱫᱤ ᱟᱠᱟᱫ ᱠᱚᱣᱟᱭ᱾ ᱱᱤᱭᱟᱹ ᱠᱟᱛᱷᱟᱧ ᱵᱟᱲᱟᱭᱟ᱾ ᱤᱧ ᱞᱟᱹᱭᱟᱢ ᱠᱟᱱᱟ ᱵᱤᱜᱽᱜᱟᱱ ᱨᱮᱱᱟᱜ ᱞᱤᱥᱴ᱾ ᱡᱟᱦᱟᱸᱭ ᱵᱤᱜᱽᱜᱟᱱᱤ ᱫᱚ ᱫᱷᱟᱨᱢᱤᱠ ᱠᱚ ᱛᱟᱦᱮᱸ ᱠᱟᱱᱟ, ᱩᱱᱠᱩ ᱫᱚ ᱟᱡ ᱞᱮᱠᱟ ᱵᱤᱫᱷᱚᱨᱢᱤ ᱫᱚ ᱵᱟᱝ ᱠᱚ ᱛᱟᱦᱮᱸ ᱠᱟᱱᱟ᱾ ᱵᱤᱜᱽᱜᱟᱱ ᱨᱮᱱᱟᱜ ᱞᱤᱥᱴ ᱤᱧ ᱟᱸᱡᱚᱢᱟᱢ ᱠᱟᱱᱟ, ᱩᱱᱤ ᱚᱠᱚᱭ ᱠᱚ ᱵᱤᱜᱽᱜᱟᱱᱤ ᱫᱷᱚᱨᱢᱚ ᱵᱤᱥᱥᱟᱥᱤ ᱠᱚ ᱛᱟᱦᱮᱸ ᱠᱟᱱᱟ᱾ ᱱᱤᱭᱩᱴᱚᱱ ᱮ ᱛᱟᱦᱮᱸ ᱠᱟᱱᱟ, ᱡᱳᱦᱟᱱᱮᱥ ᱱᱮᱯᱞᱟᱞ, ᱜᱮᱞᱤᱞᱤᱭᱳ ᱜᱮᱞᱤ, ᱞᱚᱨᱰ ᱠᱮᱞᱵᱷᱤᱱ, ᱦᱩᱭᱱᱟ, ᱵᱞᱮᱡ ᱯᱮᱥᱞᱮ᱾ ᱚᱡᱤᱛ ᱜᱚᱢᱠᱮ, ᱱᱚᱣᱟ ᱡᱟᱦᱟᱸ ᱞᱤᱥᱴ ᱠᱟᱱᱟ, ᱱᱚᱣᱟ ᱞᱤᱥᱴ ᱟᱢ ᱤᱧ ᱵᱷᱮᱡᱟᱣᱟᱹᱧ ᱢᱮ ᱦᱳᱣᱟᱴᱥᱮᱯ ᱨᱮ᱾ ᱤᱧ ᱱᱚᱰᱮ ᱱᱚᱣᱟ ᱥᱠᱨᱤᱱ ᱨᱤᱧ ᱮᱢᱟ ᱡᱮ ᱚᱠᱚᱭ ᱠᱚ ᱵᱳᱭᱜᱟᱱᱤᱠ, ᱢᱟᱱᱮ ᱵᱤᱥᱥᱟᱹᱥᱤ ᱠᱚ ᱛᱟᱦᱮᱸ ᱠᱟᱱᱟ, ᱫᱷᱚᱨᱚᱢ ᱯᱟᱹᱛᱭᱟᱹᱣ ᱠᱚ ᱯᱟᱹᱛᱭᱟᱹᱣ ᱛᱟᱦᱮᱸᱫ, ᱵᱚᱸᱜᱟ ᱵᱩᱨᱩ ᱪᱮᱛᱟᱱ ᱨᱮᱠᱚ ᱯᱟᱹᱛᱭᱟᱹᱣ ᱠᱟᱱ ᱛᱟᱦᱮᱸᱫ, ᱚᱱᱟ ᱞᱤᱥᱴ ᱤᱧ ᱮᱢᱟ᱾ ᱮᱱᱠᱷᱟᱱ ᱱᱤᱛ ᱱᱚᱣᱟ ᱦᱚᱸ ᱛᱚᱭ ᱞᱟᱹᱞᱟᱹᱭ ᱠᱟᱱᱟᱭ, ᱡᱟᱦᱟᱸ ᱞᱮᱠᱟ ᱫᱚ ᱟᱵᱚᱣᱟᱜ ᱥᱟᱱᱛᱟᱲ ᱡᱟᱦᱟᱸ ᱵᱷᱟᱥᱟ ᱠᱟᱱᱟ, ᱱᱚᱣᱟ ᱵᱷᱟᱥᱟ ᱟᱵᱚ ᱦᱤᱱᱫᱩ ᱴᱷᱮᱡ ᱠᱷᱚᱱᱟᱜ ᱵᱚᱱ ᱦᱟᱛᱟᱣ ᱠᱟᱫᱟ ᱥᱮ ᱪᱷᱟᱹᱛᱤᱠ ᱴᱷᱮᱡ ᱠᱷᱚᱱᱟᱜ ᱵᱚᱱ ᱦᱟᱛᱟᱣ ᱟᱠᱟᱫᱟ? ᱟᱪᱪᱷᱟ, ᱱᱚᱣᱟ ᱫᱚ ᱤᱧ ᱫᱚ ᱜᱩᱜᱩᱞ ᱠᱷᱚᱱᱟᱜ ᱥᱟᱨᱪ ᱠᱟᱛᱮᱧ ᱩᱰᱩᱠ ᱠᱟᱫᱟ, ᱱᱚᱣᱟ ᱛᱚ ᱵᱟᱹᱧ ᱵᱷᱮᱡᱟ ᱫᱟᱲᱮᱭᱟᱢᱟ ᱡᱟᱜᱮ᱾ ᱛᱚᱵᱮ ᱱᱚᱜᱼᱚ ᱱᱚᱣᱟ ᱦᱚᱸᱭ ᱵᱟᱲᱟᱭ ᱠᱟᱜ ᱢᱟ, ᱩᱱᱤ ᱛᱤᱱ ᱢᱟᱨᱟᱝ ᱯᱚᱱᱰᱤᱛ ᱠᱟᱱᱟᱭ᱾ ᱡᱟᱦᱟᱸᱭ ᱰᱚᱠᱴᱚᱨ ᱥᱩᱠᱩᱢᱟᱨ ᱥᱮᱱ ᱟᱨ ᱥᱩᱱᱤᱛᱤ ᱠᱩᱢᱟᱨ ᱪᱚᱴᱴᱳᱯᱟᱫᱽᱫᱷᱟᱭ, ᱢᱳᱨ ᱫᱮᱱ 60% ᱵᱷᱟᱥᱟ ᱟᱵᱚ ᱴᱷᱮᱱ ᱠᱷᱚᱱ, ᱚᱱᱟ ᱟᱵᱚ ᱴᱷᱮᱱ ᱠᱚ ᱦᱟᱛᱟᱣ ᱠᱟᱫᱟ ᱦᱤᱱᱫᱩ᱾ ᱟᱨᱦᱚᱸᱧ ᱞᱟᱹᱭᱟᱭ ᱠᱟᱱᱟ, ᱩᱲᱤᱥᱥᱟ, ᱵᱤᱦᱟᱨ, ᱡᱷᱟᱲᱠᱷᱚᱸᱰ, ᱟᱥᱟᱢ, ᱡᱟᱦᱟᱸ ᱨᱮᱱ ᱥᱟᱱᱛᱟᱲ ᱜᱮ, ᱱᱩᱠᱩ ᱚᱱᱟ ᱠᱚ ᱜᱮ ᱠᱚ ᱞᱟᱹᱭᱟ᱾ ᱢᱩᱨᱢᱩ ᱴᱷᱟᱹᱠᱩᱨ ᱤᱧᱤᱧ ᱟᱸᱡᱚᱢ ᱠᱟᱫᱟ, ᱩᱲᱤᱥᱥᱟ ᱨᱮᱱ ᱦᱚᱲ ᱠᱚ ᱞᱟᱹᱭᱟ ᱢᱩᱨᱢᱩ ᱴᱷᱟᱹᱠᱩᱨ, ᱢᱟᱱᱰᱤ ᱠᱤᱥᱟᱹᱲ, ᱱᱚᱝᱠᱟ ᱩᱱᱠᱩ ᱦᱚᱸᱠᱚ ᱞᱟᱹᱭᱟ, ᱥᱚᱨᱮᱱ ᱥᱤᱯᱟᱹᱦᱤ ᱩᱱᱠᱩ ᱠᱚ ᱞᱟᱹᱭᱟ᱾ ᱛᱟᱦᱞᱮ ᱢᱩᱨᱢᱩ ᱴᱷᱟᱹᱠᱩᱨ ᱫᱚ ᱟᱵᱚᱣᱟᱜ ᱡᱩᱜᱽ ᱡᱟᱯᱟᱜ ᱠᱷᱚᱱᱟᱜ ᱴᱷᱟᱹᱠᱩᱨ ᱠᱟᱛᱷᱟ ᱢᱮᱱᱟᱜᱼᱟ᱾ ᱛᱟᱦᱞᱮ ᱟᱡ ᱤᱧ ᱠᱩᱞᱤᱭᱮᱭᱟ ᱥᱤᱸᱫᱩᱨ ᱠᱟᱛᱷᱟ, ᱥᱤᱸᱫᱩᱨ ᱠᱟᱛᱷᱟ ᱰᱚᱠᱴᱚᱨ, ᱜᱚᱵᱮᱥᱚᱠ ᱚᱛᱩᱞ ᱥᱩᱨ ᱩᱱᱤ ᱢᱮᱢᱮᱱ ᱠᱟᱱᱟ, ᱟᱡ ᱠᱤ ᱵᱮᱥᱤ ᱯᱚᱱᱰᱤᱛ? ᱚᱛᱩᱞ ᱥᱩᱨᱮ ᱢᱮᱢᱮᱱ ᱠᱟᱱᱟ, ᱥᱤᱸᱫᱩᱨ ᱥᱟᱝᱠᱟ ᱫᱚ ᱦᱤᱱᱫᱩ ᱟᱵᱚ ᱴᱷᱮᱱ ᱠᱷᱚᱱ ᱠᱚ ᱦᱟᱛᱟᱣ ᱠᱟᱫᱟ᱾ ᱩᱱᱤ ᱚᱛᱩᱞ ᱥᱩᱨᱟᱜ ᱚᱱᱟ ᱠᱟᱴᱟᱣ ᱜᱤᱰᱤ ᱠᱟᱛᱮ ᱚᱸᱰᱮ ᱥᱳᱭ ᱢᱟᱭ ᱥᱮ, ᱦᱤᱢᱢᱚᱛ ᱢᱮᱱᱟᱜ ᱛᱟᱭᱟ ᱠᱷᱟᱱ᱾ ᱩᱱᱤ ᱚᱛᱩᱞ ᱥᱩᱨᱮ ᱢᱮᱢᱮᱱ ᱠᱟᱱᱟ, ᱩᱱᱤᱭᱟᱜ ᱚᱱᱟ ᱯᱩᱛᱷᱤ ᱯᱟᱲᱦᱟᱣ ᱠᱟᱛᱮ ᱚᱱᱟ ᱠᱟᱴᱟᱣ ᱜᱤᱰᱤ ᱠᱟᱜ ᱢᱮ, ᱱᱚᱣᱟ ᱫᱚ ᱵᱷᱩᱞ, ᱟᱨ ᱚᱸᱰᱮ ᱥᱳᱭ ᱢᱟᱭ, ᱦᱤᱢᱢᱚᱛ ᱦᱮᱱᱟᱜ ᱠᱷᱟᱱ᱾ ᱟᱨ ᱟᱵᱚ ᱧᱮᱞ ᱢᱮ, ᱥᱤᱸᱫᱩᱨ ᱨᱮᱱᱟᱜ ᱢᱩᱞᱞᱚᱵᱟᱱ ᱱᱩᱱᱟᱹᱜ, ᱡᱚᱠᱷᱚᱱ ᱥᱤᱸᱫᱽᱨᱟᱹ ᱫᱟᱱ ᱦᱩᱭᱩᱜᱼᱟ, ᱚᱱᱟ ᱥᱤᱸᱫᱩᱨ ᱚᱛ ᱨᱮ ᱵᱟᱵᱚᱱ ᱧᱩᱨ ᱦᱚᱪᱚᱣᱟᱜᱼᱟ᱾ ᱟᱨ ᱫᱤᱠᱩ ᱦᱤᱱᱫᱩ ᱧᱮᱞ ᱠᱚᱢ, ᱥᱤᱸᱫᱩᱨ ᱟᱛᱮᱫ ᱦᱟᱱᱟ ᱨᱚᱝ ᱠᱚ ᱠᱷᱮᱞᱳᱜᱼᱟ, ᱦᱟᱹᱱᱤ ᱚᱡᱚᱜ ᱟᱭ ᱠᱟᱱᱟ, ᱱᱟᱹᱭ ᱚᱡᱚᱜ ᱟᱭ ᱠᱟᱱᱟ, ᱜᱷᱟᱥᱟᱣ ᱤᱫᱤ, ᱪᱷᱚᱲᱟ ᱪᱷᱚᱲᱤ ᱩᱱᱠᱩᱣᱟᱜ᱾ ᱟᱨ ᱢᱤᱫᱴᱟᱝ ᱠᱟᱛᱷᱟ, ᱩᱱᱤᱭᱟᱜ ᱡᱟ ᱪᱮᱦᱨᱟ ᱧᱮᱞᱚᱜ ᱠᱟᱱᱟ, ᱩᱱᱤ ᱢᱟᱛᱚ ᱯᱟᱠᱠᱟ ᱢᱟᱛᱟᱞ᱾ ᱛᱟᱪᱷᱟᱲᱟ ᱩᱱᱤ ᱫᱚᱧ ᱢᱚᱱᱮᱭᱟ, ᱚᱡᱤᱛ ᱜᱚᱝᱠᱮ, ᱱᱚᱣᱟᱴᱟᱜ ᱠᱤᱢ ᱯᱨᱩᱯᱷ ᱫᱟᱲᱮᱭᱟᱜᱼᱟ ᱡᱮ ᱢᱟᱛᱟᱞ ᱠᱟᱱᱟᱭ? ᱠᱟᱨᱚᱱ ᱟᱢ ᱩᱱᱤ ᱪᱮᱛᱟᱱ ᱨᱮ ᱚᱱᱠᱟ ᱠᱟᱛᱷᱟᱢ ᱞᱟᱹᱭᱫᱟ, ᱩᱱᱤ ᱟᱨᱦᱚᱸ ᱟᱢ ᱪᱮᱛᱟᱱ ᱨᱮ ᱯᱟᱞᱴᱟ ᱡᱚᱵᱟᱵ ᱮ ᱮᱢᱟᱭ᱾ ᱱᱚᱣᱟ ᱫᱚ ᱩᱱᱤᱭᱟᱜ ᱪᱮᱦᱨᱟᱭ ᱞᱟᱹᱭᱫᱟ ᱟᱨᱠᱤ, ᱟᱨ ᱩᱱᱤᱭᱟᱜ ᱨᱚᱲᱮ ᱞᱟᱹᱭᱫᱟ᱾ ᱡᱟᱦᱟᱸᱭ ᱫᱚ ᱥᱩᱥᱛᱷᱚ ᱥᱟᱵᱷᱟᱵᱤᱠ ᱢᱚᱥᱛᱤᱥᱠᱚ, ᱩᱱᱠᱩ ᱫᱚ ᱦᱚᱲᱟᱜ ᱫᱷᱚᱨᱚᱢ ᱠᱚᱨᱚᱢ ᱫᱚ ᱵᱟᱠᱚ ᱱᱤᱥᱲᱟᱹᱣ ᱵᱟᱲᱟᱭᱟ᱾ ᱱᱚᱣᱟ ᱜᱮᱛᱚ ᱵᱩᱡᱷᱟᱹᱜ ᱠᱟᱱ ᱛᱟᱭᱟ ᱩᱱᱤᱭᱟᱜ ᱠᱮᱨᱮᱠᱴᱟᱨ᱾ ᱱᱚᱣᱟ ᱜᱮ ᱞᱟᱹᱭᱫᱟ, ᱦᱚᱲᱟᱜ ᱫᱷᱚᱨᱚᱢ ᱠᱚᱨᱚᱢ ᱡᱟᱦᱟᱸᱭ ᱱᱤᱥᱲᱟᱹᱣ ᱫᱟ, ᱚᱱᱟ ᱫᱚ ᱚᱠᱚᱭᱟᱜ ᱚᱫᱷᱤᱠᱟᱨ ᱦᱚᱸ ᱵᱟᱹᱱᱩᱜ ᱛᱟᱭᱟ, ᱚᱱᱟ ᱫᱚ ᱟᱭᱟᱜ ᱠᱮᱨᱮᱠᱴᱟᱨ ᱜᱮ ᱞᱟᱹᱭᱫᱟᱭ᱾ ᱟᱡ ᱱᱤᱥᱪᱚᱭ ᱚᱡᱤᱛ ᱜᱚᱝᱠᱮ, ᱚᱱᱟ ᱥᱟᱶᱛᱮ ᱟᱨ ᱢᱤᱫᱴᱟᱝ, ᱦᱚᱸᱜᱼᱚᱭ ᱱᱚᱰᱮ ᱜᱮᱧ ᱪᱟᱞᱟᱜᱼᱟ᱾ ᱟᱡ ᱤᱧ ᱠᱩᱞᱤᱭᱮ ᱠᱟᱱ ᱛᱟᱦᱮᱸᱫ ᱡᱮ ᱟᱢ ᱪᱮᱫᱟᱜ ᱱᱚᱝᱠᱟᱱᱟᱜ ᱴᱟᱨᱢ ᱞᱟᱹᱭᱫᱟ? ᱱᱚᱰᱮ ᱤᱧ ᱵᱟᱨᱭᱟ ᱠᱟᱛᱷᱟᱭ ᱞᱟᱹᱭᱟᱫ ᱛᱤᱧᱟᱹ᱾ ᱮᱠ, ᱞᱟᱹᱭᱟᱫ ᱛᱤᱧᱟᱹᱭ ᱡᱮ ᱥᱟᱱᱛᱟᱲ ᱥᱟᱱᱛᱟᱲ ᱠᱚ ᱨᱟᱯᱟᱪᱟᱜ ᱠᱟᱱᱟ ᱠᱚ ᱫᱷᱚᱨᱚᱢ ᱠᱷᱟᱹᱛᱤᱨ ᱛᱮ, ᱡᱟᱦᱟᱸᱭ ᱫᱚ ᱥᱟᱹᱨᱤ ᱟᱨ ᱥᱟᱨᱱᱟ ᱠᱷᱟᱹᱛᱤᱨ ᱠᱚ ᱨᱟᱯᱟᱪᱟᱜ ᱠᱟᱱᱟ, ᱚᱱᱟ ᱠᱷᱟᱹᱛᱤᱨ ᱱᱚᱝᱠᱟᱱᱟᱜ ᱵᱷᱤᱰᱤᱭᱳᱭ ᱟᱹᱜᱩᱭ ᱠᱮᱫᱟᱭ᱾ ᱟᱨ ᱫᱩᱥᱨᱟᱹ ᱠᱟᱨᱚᱱ ᱦᱩᱭᱩᱜ ᱠᱟᱱᱟ ᱡᱮ ᱦᱤᱱᱫᱩ ᱚᱨᱥᱚᱝ ᱛᱮᱠᱚ ᱚᱨᱥᱚᱝᱚᱜ ᱠᱟᱱᱟ, ᱚᱱᱟ ᱠᱷᱟᱹᱛᱤᱨ ᱛᱮ ᱱᱚᱝᱠᱟᱱᱟᱜ ᱪᱮᱞᱮᱧᱡᱽ ᱮ ᱮᱢ ᱠᱮᱫᱟᱭ᱾ ᱱᱚᱜᱼᱚᱭ ᱱᱚᱣᱟᱭ ᱞᱟᱹᱭ ᱫᱟᱭ᱾ ᱟᱫᱚ ᱟᱡ ᱫᱚ ᱚᱱᱟ ᱫᱚ ᱦᱤᱱᱫᱩ ᱛᱮᱠᱚ ᱚᱨᱥᱚᱝᱚᱜ ᱠᱟᱱᱟ ᱥᱮ, ᱚᱱᱟ ᱛᱚ ᱫᱷᱚᱨᱚᱢ ᱯᱩᱛᱷᱤ ᱨᱮᱱᱟᱜ ᱤᱧ ᱞᱟᱹᱭ ᱠᱮᱫᱟ ᱛᱚ, ᱩᱱᱤ ᱫᱚ ᱚᱠᱚᱭ ᱠᱚ ᱜᱩᱛᱩ ᱵᱟᱲᱟᱭ ᱠᱟᱱᱟ᱾ ᱟᱨ ᱱᱚᱰᱮ ᱵᱮᱝᱜᱚᱞ ᱥᱚᱨᱠᱟᱨ ᱯᱟᱥ ᱦᱚᱪᱚ ᱠᱮᱫᱟ ᱞᱮ ᱥᱟᱱᱛᱟᱲ ᱠᱚ ᱞᱟᱹᱜᱤᱫ ᱥᱟᱹᱨᱤ ᱫᱷᱚᱨᱚᱢ, ᱟᱫᱟᱨ ᱠᱟᱥᱴ ᱠᱚ ᱞᱟᱹᱜᱤᱫ ᱥᱟᱨᱱᱟ ᱫᱷᱚᱨᱚᱢ᱾ ᱱᱚᱣᱟ ᱛᱚ ᱚᱱ ᱨᱮᱠᱚᱨᱰ, ᱤᱧᱟᱹᱜ ᱢᱚᱪᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱨᱮᱠᱚᱨᱰ ᱦᱚᱪᱚ ᱠᱟᱛᱮ ᱫᱤᱞᱞᱤ ᱞᱮ ᱵᱷᱮᱡᱟ ᱦᱚᱪᱚ ᱠᱟᱫᱮᱭᱟ᱾ ᱥᱟᱱᱛᱟᱲ ᱠᱚ ᱞᱟᱹᱜᱤᱫ ᱥᱟᱹᱨᱤ ᱫᱷᱚᱨᱚᱢ, ᱟᱫᱟᱨ ᱠᱟᱥᱴ ᱠᱚ ᱞᱟᱹᱜᱤᱫ ᱥᱟᱨᱱᱟ ᱫᱷᱚᱨᱚᱢ᱾ ᱱᱚᱣᱟ ᱜᱮᱛᱚ᱾ ᱟᱨ ᱟᱡ ᱡᱮ ᱚᱱᱟ ᱵᱷᱤᱰᱤᱭᱳ ᱠᱚᱭ ᱟᱲᱟᱜ ᱵᱟᱲᱟᱭᱮᱫᱟ, ᱠᱚᱢᱮᱱᱴ ᱵᱚᱠᱥ ᱠᱚᱭ ᱯᱟᱲᱦᱟᱣ ᱠᱟᱫᱟ? ᱠᱚᱢᱮᱱᱴ ᱵᱚᱠᱥ ᱟᱭᱟᱜ ᱥᱚᱢᱵᱚᱱᱫᱷᱮ ᱛᱤᱱᱟᱹᱜ ᱠᱚᱢᱮᱱᱴ ᱚᱠᱟ ᱞᱮᱠᱟ ᱦᱤᱡᱩᱜ ᱠᱟᱱᱟ, ᱚᱱᱟ ᱠᱚᱭ ᱯᱟᱲᱦᱟᱣ ᱠᱟᱫᱟ? ᱧᱮᱞ ᱠᱟᱫᱟ? ᱵᱟᱭ ᱧᱮᱞ ᱠᱟᱫᱟ᱾ ᱟᱫᱚ ᱱᱚᱝᱠᱟᱱ ᱦᱚᱲᱟᱜ ᱢᱟᱱᱮ ᱠᱟᱛᱷᱟ ᱠᱚ ᱯᱨᱚᱢᱳᱴ ᱫᱚ ᱵᱟᱥᱛᱚᱵ ᱨᱮ ᱩᱪᱤᱛ ᱫᱚ ᱵᱟᱝ ᱠᱟᱱᱟ᱾ ᱱᱩᱭ ᱫᱚ ᱢᱤᱫᱴᱟᱝ ᱥᱟᱶᱛᱟ ᱜᱟᱸᱰᱟᱨ ᱠᱟᱱᱟᱭ, ᱡᱟᱨ ᱡᱚᱱᱱᱚ ᱱᱚᱝᱠᱟᱱᱟᱜ ᱤᱭᱟᱹᱭ ᱧᱟᱢ ᱟᱠᱟᱫᱟ᱾ ᱦᱮᱸ, ᱢᱟᱱᱮ ᱢᱚᱠᱟᱭ ᱧᱟᱢ ᱟᱠᱟᱫᱟ, ᱨᱚᱲ ᱵᱟᱲᱟᱭᱮᱫᱟᱭ᱾ ᱚᱱᱟ ᱨᱮᱱᱟᱜ ᱯᱨᱚᱛᱤᱵᱟᱫ ᱡᱮ ᱦᱤᱞᱳᱜ ᱦᱩᱭᱩᱜᱼᱟ, ᱦᱟᱹᱞᱩᱣᱟᱹ ᱴᱟᱭᱤᱴ ᱠᱟᱛᱮ ᱠᱚ ᱟᱲᱟᱜᱮᱭᱟ᱾ ᱚᱱᱟ ᱮᱞᱟᱠᱟ ᱨᱮᱱ ᱡᱩᱫᱤ ᱠᱚ ᱮᱵᱷᱮᱱᱚᱜᱼᱟ, ᱦᱟᱹᱞᱩᱣᱟᱹ ᱴᱟᱭᱤᱴ ᱠᱟᱛᱮ ᱠᱚ ᱟᱲᱟᱜᱮᱭᱟ᱾